ᱨᱮᱵᱮᱱ ᱠᱟᱱ ᱠᱷᱟᱱᱮᱢ ᱛᱚᱵᱮ ᱫᱚ ᱱᱟᱦᱟᱜ ᱵᱟᱰᱟᱭᱚᱜ ᱠᱟᱱᱟ, ᱰᱟᱺᱜᱩᱣᱟᱹ ᱛᱮᱫᱚ ᱵᱟᱹᱧ ᱦᱟᱲᱟᱢᱚᱜᱼᱟ, ᱵᱩᱡᱷᱟᱹᱣ ᱠᱮᱜᱼᱟᱢ ᱥᱟᱸᱜᱟᱛ? ᱦᱳᱭ, ᱯᱟᱞᱮᱫ ᱵᱟᱢ ᱦᱟᱲᱟᱢᱚᱜᱼᱟ, ᱪᱟᱸᱫᱚ ᱵᱚᱸᱜᱟ ᱡᱟᱦᱟᱱᱟᱜ ᱮ᱾ ᱦᱮᱸ ᱵᱟ, ᱟᱹᱵᱤᱱ ᱫᱚ ᱱᱚᱰᱮ ᱫᱚ ᱚᱠᱟ ᱛᱮᱵᱤᱱ ᱦᱮᱡ ᱟᱠᱟᱱᱟ, ᱞᱟᱹᱭ ᱵᱤᱱ ᱢᱟᱥᱮ? ᱛᱤᱥ ᱦᱤᱞᱳᱜ ᱠᱟᱹᱢᱤ ᱞᱤᱧ ᱞᱟᱹᱭᱟᱫ ᱵᱤᱱᱟ, ᱦᱩᱲᱩ ᱚᱴᱟᱜ ᱤᱱᱟᱹ ᱦᱤᱞᱳᱜ ᱢᱟ ᱵᱟᱹᱵᱤᱱ ᱦᱮᱡ ᱜᱚᱫ ᱟᱠᱟᱱᱟ, ᱛᱟᱨᱟ ᱤᱧ ᱫᱟᱹᱭ ᱦᱮᱡ ᱜᱚᱫ ᱟᱠᱟᱱ ᱠᱷᱟᱱ ᱫᱟᱹᱲ ᱦᱮᱡ ᱜᱚᱫ ᱟᱠᱟᱱᱟ ᱵᱤᱱ ᱵᱟ᱾ ᱮ ᱵᱟᱹᱵᱩ, ᱦᱳᱭ, ᱚᱱᱮ ᱵᱤᱱ ᱴᱷᱤᱠᱟᱹ ᱫᱟᱲᱮᱭᱟᱜ ᱠᱟᱱ ᱜᱮᱭᱟ, ᱟᱫᱚ ᱟᱹᱵᱤᱱᱤᱡ ᱫᱟᱹᱭ ᱦᱮᱡ ᱟᱠᱟᱱᱟ ᱥᱮ, ᱚᱱᱟ ᱛᱮᱜᱮᱞᱤᱧ ᱦᱮᱡ ᱮᱱᱟ, ᱟᱨ ᱵᱟᱝᱠᱷᱟᱱ ᱫᱚ ᱩᱱᱤ ᱦᱩᱱᱟᱹᱝ ᱪᱮᱫ ᱞᱮᱠᱟ ᱮᱠᱞᱟ ᱮᱠᱞᱟᱭ ᱛᱟᱦᱮᱱ ᱠᱟᱱᱟ᱾ ᱵᱟᱝᱟ, ᱮᱠᱞᱟ ᱜᱚᱫᱚᱜ ᱠᱟᱱᱟ ᱩᱱᱤ ᱢᱟ᱾ ᱠᱟᱹᱢᱤ ᱜᱤᱛᱤᱡ ᱠᱚᱜᱼᱟ ᱵᱤᱱ, ᱠᱟᱹᱢᱤ ᱞᱟᱹᱭᱟ ᱵᱤᱱᱟ, ᱦᱮᱡ ᱵᱟᱹᱵᱤᱱ ᱦᱤᱡᱩᱜᱼᱟ᱾ ᱤᱱᱟᱹ ᱦᱤᱞᱳᱜ ᱫᱚ ᱠᱷᱟᱹᱞᱤ ᱜᱮᱵᱤᱱ ᱞᱟᱹᱭᱟᱫ ᱫᱮᱭᱟ ᱵᱟᱡᱟᱨ ᱨᱮ ᱪᱟᱞᱟᱣ ᱮᱱᱟ, ᱥᱟᱨᱟ ᱜᱷᱟᱹᱲᱤ ᱵᱤᱱ ᱜᱤᱛᱤᱡ ᱟᱠᱟᱱᱟ᱾ ᱟᱨ ᱵᱤᱱ ᱞᱟᱹᱭᱮᱫᱼᱟ, ᱵᱟᱝᱟ, ᱩᱱᱤ ᱫᱚ ᱵᱟᱡᱟᱨ ᱥᱮᱫ ᱞᱤᱧ ᱪᱟᱞᱟᱣ ᱞᱮᱱᱟ, ᱠᱟᱹᱢᱤ ᱠᱚᱢᱟ ᱪᱮᱫ ᱛᱮ ᱵᱟᱝᱟ᱾ ᱢᱟᱹᱭ, ᱟᱞᱚ ᱥᱮᱵᱤᱱ ᱮᱜᱮᱨᱮᱭᱟ ᱦᱚᱧᱦᱟᱨ ᱢᱮ ᱫᱚ᱾ ᱮ ᱜᱚ, ᱮ ᱜᱚ, ᱪᱮᱫ ᱭᱟ? ᱵᱮᱨᱮᱫ ᱞᱮᱱ ᱢᱮ᱾ ᱦᱮᱸ? ᱵᱮᱨᱮᱫ ᱞᱮᱱ ᱢᱮ᱾ ᱪᱮᱫ? ᱮ ᱜᱚ, ᱭᱟ, ᱦᱩᱲᱩ ᱚᱴᱟᱝ ᱤᱧ ᱞᱟᱹᱭᱟᱫ ᱢᱮ ᱫᱚ, ᱦᱟᱱᱮ ᱫᱟᱞ ᱯᱩᱸᱡᱤ ᱠᱟᱜ, ᱟᱫᱚ ᱵᱟᱢ ᱚᱴᱟᱝᱟ ᱥᱮ ᱦᱩᱲᱩ ᱫᱚ? ᱭᱟ, ᱦᱩᱲᱩ ᱚᱴᱟᱝ ᱢᱟ ᱚᱴᱟᱝ ᱦᱩᱭᱩᱜᱼᱟ, ᱟᱫᱚ ᱚᱠᱚᱭ ᱦᱚᱸ ᱵᱟᱹᱧ ᱧᱟᱢ ᱟᱠᱟᱫ ᱠᱚᱫᱚ ᱠᱚᱲᱟ ᱢᱟ, ᱟᱫᱚ ᱮᱠᱞᱟ ᱛᱤᱧ ᱚᱴᱟᱝ ᱫᱟᱲᱮᱭᱟᱜᱼᱟ ᱥᱮ? ᱮᱠᱞᱟ ᱛᱮ ᱫᱚ, ᱦᱟᱱᱮ ᱵᱟᱹᱫᱽ ᱚᱲᱟᱜ ᱦᱚᱧᱦᱟᱨᱤᱧ ᱢᱮᱱᱟᱜ ᱟᱠᱟᱫᱟ ᱫᱚ, ᱩᱱᱤ ᱵᱟᱢ ᱞᱟᱹᱭᱟᱭ ᱠᱟᱱᱟ? ᱭᱟ, ᱩᱱᱤ ᱦᱚᱧᱦᱟᱨ ᱢᱮ ᱦᱚᱸ ᱰᱟᱺᱜᱩᱣᱟᱹ ᱠᱚᱲᱟ ᱦᱚᱲ ᱮᱱᱛᱮ ᱨᱮᱵᱮᱱ ᱜᱚᱫᱚᱜᱼᱟᱭ ᱥᱮ ᱵᱟᱝᱟ? ᱨᱮᱵᱮᱱ ᱜᱚᱫᱚᱜᱼᱟᱭ, ᱰᱟᱺᱜᱩᱣᱟᱹ ᱠᱚᱲᱟ ᱠᱷᱟᱹᱛᱤᱨ ᱛᱮᱜᱮ ᱨᱮᱵᱮᱱᱚᱜᱼᱟᱭ ᱥᱮ? ᱟᱢ ᱫᱚ ᱢᱮᱛᱟᱭ ᱢᱮ, ᱦᱤᱡᱩᱜ ᱢᱮ, ᱚᱴᱟᱝ ᱜᱚᱫ ᱠᱟᱜ ᱢᱮ᱾ ᱴᱷᱤᱠ ᱜᱮᱭᱟ, ᱛᱟᱦᱚᱞᱮ ᱦᱟᱯᱮᱧ ᱪᱟᱞᱟᱣ ᱜᱚᱫ ᱞᱮᱱᱜᱮ, ᱦᱮᱸ? ᱦᱮᱸ, ᱫᱩ ᱛᱚᱵᱮ ᱪᱟᱞᱟᱜ ᱢᱮ, ᱟᱫᱚ ᱩᱱᱟᱹᱜ ᱫᱤᱱ ᱫᱚ ᱤᱱᱠᱟᱹ ᱜᱮ ᱛᱟᱦᱮᱱ ᱫᱚ, ᱛᱤᱥ ᱟᱫᱚᱢ ᱚᱴᱟᱝᱟ? ᱴᱷᱤᱠ ᱜᱮᱭᱟ, ᱦᱟᱯᱮ ᱛᱟᱦᱚᱞᱮᱧ ᱪᱟᱞᱟᱜ ᱠᱟᱱᱟ᱾ ᱫᱩ, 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 ᱪᱟᱞᱟᱜ ᱢᱮ, ᱤᱧ ᱞᱚᱜᱚᱱ ᱛᱮ ᱚᱲᱟᱜ ᱨᱮᱱᱟᱜ ᱠᱟᱹᱢᱤ ᱧᱮᱞ ᱞᱮᱜᱮ᱾ ᱮ ᱫᱟ, ᱭᱟ, ᱜᱤᱛᱤᱡ ᱟᱠᱟᱱᱟ ᱵᱟ? ᱭᱟ, ᱜᱚᱬᱮᱥ ᱵᱟᱹᱵᱩ ᱦᱮᱡ ᱮᱱᱟᱢ ᱵᱟ? ᱦᱳᱭ᱾ ᱮ, ᱦᱳᱭ, ᱢᱟ, ᱫᱩᱲᱩᱵ ᱢᱮ᱾ ᱮ ᱫᱟ, ᱭᱟ, ᱛᱮᱦᱮᱧ ᱪᱮᱫ ᱮᱢ ᱪᱤᱠᱟᱹᱭᱟ? ᱭᱟ, ᱪᱮᱫ ᱦᱚᱸ ᱵᱟᱝ᱾ ᱭᱟ, ᱪᱮᱫ ᱦᱚᱸ ᱵᱟᱢ ᱪᱤᱠᱟᱹᱭᱮᱫ ᱠᱷᱟᱱ ᱫᱚ ᱦᱩᱲᱩ ᱞᱟᱝ ᱚᱴᱟᱝ ᱜᱚᱫ ᱠᱟᱜᱼᱟ᱾ ᱭᱟ, ᱦᱩᱲᱩ ᱵᱟ? ᱦᱳᱭ᱾ ᱮ ᱜᱚᱬᱮᱥ, ᱭᱟ, ᱵᱟᱝᱟ ᱭᱟ, ᱵᱟᱹᱧ ᱥᱚᱢᱚᱭᱚᱜᱼᱟ, ᱵᱟᱹᱨᱯᱟᱫᱟ ᱥᱮᱱ ᱱᱟᱦᱟᱜ ᱤᱧ ᱪᱟᱞᱟᱜ ᱛᱟᱞᱟᱝᱟ, ᱵᱟᱲᱟᱭ ᱠᱮᱜᱼᱟᱢ᱾ ᱵᱟᱹᱨᱯᱟᱫᱟ ᱥᱮᱱ ᱮᱢ ᱪᱟᱞᱟᱜᱼᱟ? ᱦᱳᱭ᱾ ᱭᱟ, ᱢᱟ, ᱱᱤᱛ ᱜᱮᱢ ᱞᱟᱹᱭᱮᱫ ᱫᱚ ᱪᱮᱫ ᱦᱚᱸ ᱵᱟᱢ ᱪᱤᱠᱟᱹᱭᱟ, ᱟᱨ ᱮᱢ ᱞᱟᱹᱭᱮᱫᱼᱟ ᱵᱟᱹᱨᱯᱟᱫᱟ ᱥᱮᱱ᱾ ᱭᱟ, ᱵᱟᱝᱟ, ᱚᱱᱟ ᱫᱚᱧ ᱦᱤᱲᱤᱧ ᱞᱮᱫᱼᱟ, ᱤᱧᱟᱹᱜ ᱠᱟᱹᱢᱤ ᱢᱤᱫᱴᱮᱱ ᱢᱮᱱᱟᱜᱼᱟ ᱵᱟᱹᱨᱯᱟᱫᱟ ᱨᱮ, ᱚᱱᱟ ᱫᱚᱧ ᱦᱤᱲᱤᱧ ᱞᱮᱫ ᱛᱟᱦᱮᱸᱫ᱾ ᱟᱫᱚ ᱟᱢ ᱡᱚᱠᱷᱚᱱᱮᱢ ᱠᱩᱞᱤ ᱠᱤᱫᱤᱧᱟ, ᱱᱤᱛᱚᱜ ᱤᱧ ᱩᱭᱦᱟᱹᱨ ᱠᱮᱜᱼᱟ ᱡᱮ ᱵᱟᱝᱟ, ᱤᱧ ᱵᱟᱹᱨᱯᱟᱫᱟ ᱨᱮ ᱠᱟᱹᱢᱤ ᱢᱮᱱᱟᱜ ᱛᱤᱧᱟᱹ᱾ ᱭᱟ, ᱦᱳᱭ, ᱱᱟᱥᱮᱱᱟᱜ ᱰᱷᱮᱨ ᱧᱚᱜ ᱜᱮᱭᱟ ᱥᱮ, ᱮᱠᱞᱟ ᱛᱮᱦᱚᱸ ᱵᱟᱹᱧ ᱫᱟᱲᱮᱭᱟᱜ ᱠᱟᱱᱟ᱾ ᱚᱦᱚ᱾ ᱚ, ᱴᱷᱤᱠ ᱜᱮᱭᱟ, ᱵᱟᱹᱧ ᱜᱚᱲᱚ ᱫᱟᱲᱮᱭᱟᱢ ᱠᱟᱱ ᱛᱟᱞᱟᱝᱟ, ᱤᱧ ᱪᱟᱞᱟᱜ ᱟᱹᱧ ᱱᱟᱦᱟᱜ ᱯᱟᱨᱟ ᱵᱟᱹᱨᱯᱟᱫᱟ ᱥᱮᱱ᱾ ᱴᱷᱤᱠ ᱜᱮᱭᱟ ᱛᱟᱦᱚᱞᱮ ᱢᱟ, ᱦᱮᱸ? ᱦᱚᱸ᱾ ᱭᱟ ᱢᱟᱭᱟ, ᱡᱩᱫᱤ ᱵᱟᱹᱧ ᱮᱲᱮ ᱞᱮᱠᱷᱟᱱ ᱭᱟ ᱯᱩᱨᱟᱹ ᱨᱚᱜᱲᱟᱣ ᱤᱫᱤ ᱠᱤᱧ ᱫᱚ ᱭᱟ ᱦᱩᱲᱩ ᱚᱴᱟᱝ ᱭᱟ᱾ ᱭᱟ ᱵᱟᱹᱧ ᱪᱟᱞᱟᱜᱼᱟ᱾ ᱫᱚ, ᱩᱱᱤ ᱦᱚᱸ ᱵᱟᱭ ᱜᱟᱱᱚᱜ ᱜᱮᱭᱟ᱾ ᱵᱟᱭ ᱜᱟᱱᱚᱜ ᱜᱮᱭᱟ? ᱚᱦᱚᱸ᱾ ᱪᱮᱫ ᱮ ᱞᱟᱹᱭᱟᱫ ᱢᱮᱭᱟ? ᱵᱟᱝᱟ ᱟᱫ ᱢᱮᱭᱟ? ᱩᱱᱤ ᱞᱟᱹᱭ ᱠᱮᱜᱼᱟ ᱚᱠᱟ ᱥᱮᱱ, ᱵᱟᱨᱤᱯᱟᱫᱟ ᱵᱟᱡᱟᱨ ᱥᱮᱱᱮ ᱪᱟᱞᱟᱜᱼᱟ᱾ ᱵᱟᱨᱤᱯᱟᱫᱟ ᱵᱟᱡᱟᱨ ᱥᱮᱱᱮ ᱪᱟᱞᱟᱜᱼᱟ᱾ ᱢᱟᱥᱮ, ᱩᱱ ᱫᱤᱱ ᱫᱚ ᱫᱤᱱ ᱦᱤᱞᱳᱜ ᱮ ᱜᱤᱛᱤᱡ ᱠᱚᱜᱼᱟ, ᱜᱤᱛᱤᱡ ᱨᱮᱜᱮ ᱧᱮᱞᱮᱭᱟ ᱫᱤᱱ ᱴᱟ ᱥᱟᱨᱟ, ᱟᱨ ᱛᱮᱦᱮᱧ ᱠᱷᱟᱱ ᱫᱚ ᱵᱟᱡᱟᱨ ᱥᱮᱱᱮ ᱩᱭᱦᱟᱹᱨ ᱜᱚᱫ ᱠᱮᱫᱟ᱾ ᱚᱱᱟ ᱞᱟᱹᱭ ᱠᱮᱜᱼᱟ ᱵᱟᱡᱟᱨ ᱪᱟᱞᱟᱜ, ᱟᱫᱚ ᱪᱮᱫ ᱮᱢ ᱪᱤᱠᱟᱹᱭᱟ ᱢᱟ? ᱵᱟᱡᱟᱨ ᱮᱢ ᱪᱟᱞᱟᱜ, ᱪᱮᱫ ᱛᱮ ᱠᱟᱹᱢᱤ ᱩᱱᱤ ᱵᱟᱝᱟ, ᱵᱟᱠᱷᱟᱱ ᱟᱞᱟᱝ ᱛᱟᱨᱟᱜ ᱴᱷᱮᱱ ᱨᱮᱦᱚᱸ ᱪᱷᱩᱴᱟᱹᱜ ᱢᱟ, ᱪᱮᱫ ᱦᱚᱸ ᱵᱟᱝ᱾ ᱴᱷᱤᱠ ᱜᱮᱭᱟ, ᱛᱟᱦᱞᱮ ᱦᱟᱱᱟ ᱴᱚᱞᱟ ᱨᱮᱱ ᱤᱧ ᱧᱮᱞ ᱟᱹᱜᱩᱭᱮᱫ ᱠᱚᱣᱟ᱾ ᱟᱵᱚ ᱱᱚᱣᱟ ᱴᱚᱞᱟ ᱨᱮᱱ ᱠᱚᱫᱚ ᱠᱚᱲᱟ ᱫᱚ ᱵᱟᱠᱚ ᱜᱟᱱᱚᱜᱼᱟ᱾ ᱦᱟᱱᱟ ᱴᱚᱞᱟ ᱜᱤᱧ ᱪᱟᱞᱟᱜᱼᱟ, ᱩᱱᱠᱩ ᱯᱩᱭᱥᱟᱹ ᱠᱚ ᱦᱟᱛᱟᱣ ᱦᱚᱪᱚᱱᱚᱜ ᱵᱚᱨᱚᱝ, ᱡᱟᱦᱟᱸ ᱜᱮ 1000 ᱜᱟᱱᱤᱧ ᱮᱢᱟ ᱠᱚᱣᱟ ᱯᱤᱥᱴᱤ ᱞᱮᱠᱟ, ᱮᱱ ᱨᱮᱦᱚᱸ ᱦᱟᱹᱱᱠᱩ ᱟᱹᱜᱩ ᱜᱮ ᱦᱩᱭᱩᱜᱼᱟ᱾ ᱫᱩ ᱛᱚᱵᱮ, ᱦᱚᱦᱚ ᱟᱠᱚ ᱢᱮ, ᱞᱟᱹᱭ ᱟᱠᱚ ᱢᱮ ᱯᱩᱭᱥᱟᱹ ᱠᱚ᱾ ᱵᱟᱹᱵᱩ, ᱚᱠᱟ ᱠᱚᱨᱮᱢ ᱫᱟᱬᱟ ᱵᱟᱲᱟᱭᱟ ᱟᱢ ᱫᱚ ᱭᱟ? ᱡᱟᱦᱟᱸ ᱛᱤᱱ ᱨᱮ ᱡᱟᱦᱟᱱᱟᱜ ᱜᱮᱢ ᱵᱷᱮᱡᱟᱭᱟ, ᱫᱚᱠᱛᱟ ᱟᱹᱜᱩ ᱛᱟᱹᱱᱤᱡ, ᱚᱱᱟ ᱦᱚᱸ ᱵᱟᱝ᱾ ᱪᱟᱞᱟᱜ ᱢᱮ ᱫᱩ᱾ ᱫᱟᱠᱟ ᱮᱢᱟᱭ ᱢᱮ᱾ ᱫᱟᱠᱟ ᱵᱟᱭ ᱡᱚᱢ ᱠᱟᱜ ᱱᱤᱛᱚᱜ᱾ ᱪᱟᱞᱟᱜ ᱢᱮ, ᱫᱟᱠᱟ ᱡᱚᱢ ᱢᱮ᱾ ᱫᱟᱬᱟ ᱟᱠᱟ ᱜᱮ ᱫᱟᱬᱟ ᱟᱠᱟ ᱠᱟᱱᱟ᱾ ᱫᱟᱠᱟ ᱮᱢᱟᱭ ᱢᱮ᱾ ᱧᱮᱞ ᱟᱹᱜᱩ ᱞᱮᱠᱚ ᱜᱮ ᱦᱟᱱᱟ ᱴᱚᱞᱟ ᱠᱚᱲᱟ᱾ ᱮ ᱥᱟᱢ, ᱢᱟᱥᱮ, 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 ᱤᱧᱟᱹᱜ ᱩᱛᱩ ᱤᱧ᱾ ᱭᱟ, ᱟᱹᱰᱤ ᱡᱳᱨᱮᱢ ᱞᱚᱜᱚᱱᱚᱜ ᱠᱟᱱᱟ ᱛᱮᱦᱮᱧ᱾ ᱭᱟ, ᱦᱳᱭ, ᱱᱟᱥᱮᱱᱟᱜ ᱤᱧ ᱞᱚᱜᱚᱱ ᱧᱚᱜᱚᱜ ᱠᱟᱱᱟ᱾ ᱪᱮᱫ ᱠᱷᱟᱹᱛᱤᱨᱮᱢ ᱞᱚᱜᱚᱱᱚᱜ ᱠᱟᱱᱟ? ᱵᱟᱹᱧ ᱵᱟᱲᱟᱭ ᱞᱮᱠᱟ᱾ ᱪᱮᱫ ᱠᱷᱟᱹᱛᱤᱨ ᱭᱟ? ᱤᱥ, ᱵᱟᱭ ᱵᱟᱲᱟᱭ ᱞᱮᱠᱟ ᱛᱮᱛᱷᱟᱣ ᱜᱚᱫᱚᱜ ᱠᱟᱱᱟ᱾ ᱪᱮᱫ ᱤᱧ ᱛᱮᱛᱷᱟᱜ ᱠᱟᱱᱟ? ᱭᱟ, ᱩᱱᱫᱤᱱ ᱢᱟ ᱵᱟᱢ ᱞᱚᱜᱚᱱᱚᱜ ᱛᱟᱦᱮᱸᱫ, ᱛᱮᱦᱮᱧ ᱢᱟ ᱟᱹᱰᱤ ᱡᱳᱨᱮᱢ ᱞᱚᱜᱚᱱᱚᱜ ᱠᱟᱱ ᱫᱚ᱾ ᱭᱟ, ᱞᱚᱜᱚᱱ ᱫᱚ ᱵᱟᱝᱟ, ᱟᱸᱡᱚᱢ ᱢᱮ, ᱱᱤᱛ ᱫᱟᱹᱛᱟᱹᱱᱤ ᱦᱩᱛᱩᱢ ᱧᱚᱜ ᱠᱟᱱᱟ, ᱠᱟᱹᱴᱤᱡ ᱯᱚᱠᱲᱟ ᱧᱚᱜ ᱞᱟᱹᱜᱤᱫ ᱵᱟᱲᱟᱭ ᱜᱮᱭᱟ᱾ ᱵᱟᱰᱟᱭ ᱜᱮᱭᱟᱞᱤᱧ᱾ ᱭᱟ, ᱪᱮᱫ ᱵᱤᱱ ᱵᱟᱲᱟᱭᱟ ᱢᱟᱥᱮ? ᱭᱟ, ᱤᱧ ᱦᱟᱸᱰᱮ ᱦᱟᱺᱰᱤᱧ ᱵᱷᱩᱨᱟᱹ ᱦᱚᱪᱚ ᱟᱠᱟᱫ ᱠᱚᱣᱟ, ᱚᱱᱟᱛᱤᱧ ᱞᱚᱜᱚᱱᱚᱜ ᱠᱟᱱᱟ᱾ ᱦᱟᱺᱰᱤ? ᱵᱟᱹᱞᱤᱧ ᱵᱟᱲᱟᱭ ᱟᱠᱟᱫ ᱢᱮ ᱞᱮᱠᱟ᱾ ᱦᱮᱸ, ᱦᱟᱸᱰᱮ ᱜᱚᱬᱮᱥ ᱟᱡᱷᱱᱟᱨ ᱨᱮ ᱦᱮᱡ ᱟᱠᱟᱱᱟ, ᱚᱸᱰᱮᱢ ᱪᱟᱞᱟᱜ ᱞᱟᱹᱜᱤᱫ? ᱭᱟ ᱥᱟᱢ, ᱥᱟᱹᱨᱤᱢ ᱞᱟᱹᱭᱮᱜᱼᱟ, ᱜᱚᱬᱮᱥ ᱟᱡᱷᱱᱟᱨ ᱨᱮ ᱦᱮᱡ ᱟᱠᱟᱱᱟ? ᱦᱮᱡ ᱟᱠᱟᱱᱟ ᱭᱟ, ᱟᱢ ᱵᱟᱲᱟᱭ ᱜᱚᱫ ᱟᱠᱟᱫ᱾ ᱭᱟ, ᱵᱟᱝᱟ, ᱵᱟᱹᱧ ᱵᱟᱲᱟᱭ ᱟᱠᱟᱫ ᱥᱟᱹᱨᱤ᱾ ᱵᱟᱢ ᱵᱟᱲᱟᱭ ᱜᱚᱫ ᱟᱠᱟᱫᱼᱟ᱾ ᱦᱮᱡ ᱟᱠᱟᱱᱟ᱾ ᱭᱟ, ᱵᱟᱝᱟ, ᱠᱷᱟᱹᱞᱤ ᱤᱧ ᱩᱱᱤ ᱥᱟᱞᱟᱜ ᱤᱧ ᱨᱚᱯᱚᱲ ᱵᱟᱲᱟᱜᱼᱟ ᱢᱮᱱᱛᱮ ᱚᱱᱠᱟ ᱵᱤᱱ ᱢᱤᱛᱟᱹᱧ ᱠᱟᱱᱟ᱾ ᱭᱟ, ᱵᱟᱹᱧ ᱵᱟᱲᱟᱭᱟ ᱥᱟᱹᱨᱤ᱾ ᱦᱤᱨᱳ ᱠᱟᱱᱟᱢ, ᱚᱱᱟ ᱠᱚᱫᱚᱞᱤᱧ ᱵᱟᱲᱟᱭ ᱜᱮᱭᱟ᱾ ᱭᱟ, ᱦᱳᱭ ᱡᱮ᱾ ᱵᱟᱢ ᱞᱟᱹᱭᱮᱜᱼᱟ᱾ ᱭᱟ, ᱞᱟᱹᱭ ᱠᱟᱛᱷᱟ ᱫᱚ ᱵᱟᱝᱟ, ᱩᱱᱤ ᱦᱮᱡ ᱟᱠᱟᱱᱟ ᱢᱮᱱᱛᱮ ᱚᱱᱟ ᱫᱚ ᱵᱟᱹᱧ ᱵᱟᱲᱟᱭ ᱟᱠᱟᱫᱼᱟ᱾ ᱚ, ᱵᱟᱢ ᱵᱟᱲᱟᱭᱟ, ᱦᱮᱡ ᱟᱠᱟᱱᱟᱭ, ᱟᱹᱞᱤᱧ ᱞᱟᱹᱭᱟᱢ ᱠᱟᱱᱟ ᱛᱚᱵᱮ ᱟᱫᱚ᱾ ᱦᱮᱡ ᱟᱠᱟᱱᱟᱭ ᱵᱟᱝ? ᱦᱮᱡ ᱟᱠᱟᱱᱟᱭ᱾ ᱭᱟ, ᱴᱷᱤᱠ ᱜᱮᱭᱟ ᱛᱚᱵᱮ, ᱟᱫᱚ ᱤᱧ ᱦᱩᱛᱩᱢ ᱞᱮᱱ ᱜᱮ ᱚᱸᱰᱮ᱾ ᱢᱟ, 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 ᱞᱚᱜᱚᱱ ᱢᱟ, ᱟᱢ ᱟᱹᱨᱩᱵᱚᱜ ᱢᱮ᱾ ᱴᱷᱤᱠ ᱜᱮᱭᱟ, ᱴᱷᱤᱠ᱾ ᱵᱟᱞᱟᱝ ᱵᱟᱰᱟᱭ ᱜᱚᱫ ᱠᱟᱫᱮ ᱞᱮᱠᱟ᱾ ᱭᱟ ᱢᱟᱹᱴᱠᱩ, ᱠᱷᱮᱲᱚᱭᱮᱫ ᱟᱢ ᱵᱟ? ᱟᱸᱡᱚᱢ ᱞᱮᱢ ᱥᱮ᱾ ᱟᱸᱡᱚᱢ ᱞᱮᱢ᱾ ᱢᱮ, ᱵᱟᱢ ᱟᱸᱡᱚᱢᱮᱫ ᱫᱚ? ᱟᱢ ᱢᱟᱨᱟᱝ ᱟᱭᱳ ᱦᱮᱡ ᱟᱠᱟᱱᱟᱭ ᱵᱟ? ᱦᱮᱸ? ᱦᱳᱭ᱾ ᱛᱤᱥᱚᱜ ᱭᱟ? ᱛᱤᱥᱚᱜ? ᱦᱳᱭ᱾ ᱦᱚᱞᱟ᱾ ᱦᱚᱞᱟ ᱨᱮ ᱵᱟ? ᱚᱠᱟᱨᱮ ᱢᱮᱱᱟᱭᱟ ᱱᱤᱛᱚᱜ? ᱚᱲᱟᱜ ᱨᱮ᱾ ᱚᱲᱟᱜ ᱥᱮᱫ ᱨᱮ ᱵᱟ? ᱦᱚᱸ, ᱴᱷᱤᱠ ᱜᱮᱭᱟ, ᱢᱟ ᱠᱷᱮᱲᱚ ᱦᱟᱛᱟᱲ ᱢᱮ᱾ ᱦᱚᱸ᱾ ᱦᱮᱸ, ᱜᱚᱬᱮᱥ ᱵᱟᱹᱵᱩ ᱫᱩᱲᱩᱵ ᱠᱟᱱᱟ ᱵᱟ? ᱫᱟ, ᱦᱳᱭ᱾ ᱢᱟ ᱫᱩᱲᱩᱵ ᱢᱮ᱾ ᱭᱟ, ᱪᱮᱫ ᱢᱟᱥᱮ? ᱦᱚᱸ᱾ ᱭᱟ, ᱦᱩᱲᱩ ᱞᱟᱝ ᱚᱴᱟᱝ ᱜᱚᱫ ᱠᱟᱜ ᱛᱟᱢᱟ? ᱦᱩᱲᱩ ᱚᱴᱟᱝ? ᱭᱟ, ᱦᱩᱲᱩ ᱚᱴᱟᱝ ᱠᱮᱜᱼᱟᱹᱧ᱾ ᱛᱤᱥᱮᱢ ᱚᱴᱟᱝ ᱠᱮᱜᱼᱟ? ᱦᱚᱞᱟ ᱨᱮᱜᱮ᱾ ᱦᱚᱞᱟ ᱨᱮ ᱵᱟ? ᱦᱳᱭ᱾ ᱚ ᱦᱚ᱾ ᱦᱳᱭ, ᱭᱟ, ᱟᱡᱷᱱᱟᱨ ᱢᱮᱥᱮ ᱚᱠᱚᱭ ᱦᱮᱡ ᱟᱠᱟᱱᱟ ᱪᱮᱛᱟ ᱵᱟ? ᱦᱳᱭ, ᱦᱮᱡ ᱟᱠᱟᱱᱟᱭ ᱦᱚᱞᱟ ᱨᱮᱜᱮ᱾ ᱟᱫᱚ ᱦᱟᱱᱟ ᱴᱚᱞᱟ ᱠᱚᱲᱟᱧ ᱢᱩᱞᱤᱭᱟᱹ ᱞᱮᱫ ᱠᱚᱣᱟ ᱥᱮ, ᱟᱫᱚ ᱵᱟᱹᱦᱩ ᱪᱚᱸᱫᱟ ᱠᱚ ᱵᱟᱭ ᱫᱟᱲᱮᱭᱟᱜ ᱛᱮ, ᱟᱫᱚ ᱯᱷᱳᱱ ᱟᱫᱮ ᱛᱟᱦᱮᱸᱫ ᱞᱤᱧ, ᱮᱢᱚᱜ ᱠᱚᱣᱟᱧ ᱛᱮ᱾ ᱟᱪᱪᱷᱟ, ᱟᱪᱪᱷᱟ᱾ ᱚᱱᱟᱛᱮ ᱟᱫᱚ ᱦᱮᱡ ᱜᱚᱲᱚ ᱟᱠᱟᱱᱟ᱾ ᱚ ᱦᱚ᱾ ᱟᱫᱚ ᱠᱤ ᱛᱮᱦᱮᱧ ᱚᱠᱟ ᱥᱮᱱ, ᱡᱟᱦᱟᱸ ᱥᱮᱱ ᱵᱟᱢ ᱪᱟᱞᱟᱜ ᱠᱟᱱᱟ? ᱟᱪᱪᱷᱟ, ᱛᱮᱦᱮᱧ ᱫᱚ ᱚᱱᱠᱟ ᱫᱚ ᱦᱟᱸᱜ ᱚᱠᱟ ᱥᱮᱱ ᱦᱚᱸ ᱵᱟᱹᱧ ᱪᱟᱞᱟᱜ ᱠᱟᱱᱟ᱾ ᱚ ᱦᱚ᱾ ᱟᱢ ᱢᱟ ᱠᱟᱹᱢᱤ ᱥᱚᱢᱚᱭ ᱦᱚᱸ ᱵᱟᱢ ᱦᱤᱡᱩᱜ ᱫᱚ᱾ ᱭᱟ, ᱦᱳᱭ, ᱟᱫᱚ ᱟᱢᱟᱜ ᱠᱟᱹᱢᱤ ᱥᱚᱢᱚᱭ ᱦᱚᱸ ᱤᱧᱟᱹᱜ ᱠᱟᱹᱢᱤ ᱛᱟᱦᱮᱱᱟ, ᱚᱱᱟ ᱠᱷᱟᱹᱛᱤᱨ ᱥᱮ ᱵᱟᱹᱧ ᱦᱮᱡ ᱫᱟᱲᱮ ᱠᱟᱣᱟ᱾ ᱛᱮᱦᱮᱧ ᱤᱧ ᱯᱷᱟᱸᱠᱟ ᱜᱮᱭᱟ, ᱚᱱᱟ ᱠᱷᱟᱹᱛᱤᱨ ᱟᱫᱚᱧ ᱢᱮᱱᱟ, ᱦᱟᱯᱮ ᱟᱡᱷᱱᱟᱨ ᱢᱮ ᱠᱚ ᱦᱮᱡ ᱟᱠᱟᱱᱟ ᱭᱟ, ᱵᱟᱝᱠᱷᱟᱱ ᱫᱚ ᱟᱹᱲᱤᱥ ᱮᱢᱟᱱᱚᱜᱼᱟ᱾ ᱦᱟᱯᱮ ᱤᱧ ᱪᱟᱞᱟᱣ ᱞᱮᱱ ᱜᱤᱧ ᱚᱱᱛᱮ, ᱦᱮᱸ? ᱦᱚᱸ, ᱦᱚᱸ, ᱦᱚᱸ᱾ ᱪᱮᱞᱮ ᱥᱟᱸᱜᱟᱛ? ᱦᱮᱸ, ᱥᱟᱸᱜᱟᱛ᱾ ᱤᱭᱟᱹ, ᱛᱤᱥ ᱨᱮᱭᱟᱢ ᱦᱮᱡ ᱟᱹᱜᱩ ᱟᱠᱟᱱᱟ? ᱦᱚᱞᱟ ᱨᱤᱧ ᱦᱮᱡ ᱟᱹᱜᱩ ᱟᱠᱟᱱᱟ᱾ ᱦᱚᱞᱟ ᱨᱮᱢ ᱦᱮᱡ ᱟᱹᱜᱩ ᱟᱠᱟᱱᱟ ᱵᱟᱝ? ᱦᱚᱞᱟ ᱨᱤᱧ ᱦᱤᱡᱩᱜ ᱠᱟᱱᱟ᱾ ᱭᱟ, ᱦᱳᱭ, ᱟᱫᱚ ᱞᱟᱹᱭ ᱦᱚᱸ ᱵᱟᱢ ᱞᱟᱹᱭ ᱵᱟᱲᱟᱭᱮᱫ ᱫᱚ᱾ ᱟᱫᱚ ᱮᱱᱛᱮᱧ ᱦᱮᱡ ᱟᱠᱟᱱᱟ, ᱪᱮᱫ ᱠᱟᱨᱤᱧ ᱞᱟᱹᱭᱟᱢᱟ ᱤᱧ ᱫᱚ? ᱪᱮᱫ ᱞᱮᱠᱟᱨᱮᱢ ᱞᱟᱹᱭᱟᱹᱧᱟ? ᱱᱚᱜᱼᱚᱭ ᱦᱟᱴᱟᱜ ᱞᱮᱠᱟᱱ ᱯᱷᱳᱱ ᱫᱚᱢ ᱥᱟᱵ ᱟᱠᱟᱫ, ᱢᱤᱫ ᱫᱤᱱ ᱜᱟᱱ ᱦᱚᱸ ᱠᱚᱞ ᱦᱚᱸ ᱵᱟᱢ ᱠᱚᱞᱟᱹᱧ ᱠᱟᱱᱟ᱾ ᱟᱫᱚ ᱱᱚᱢᱵᱚᱨ ᱫᱚᱢ ᱮᱢ ᱠᱟᱣᱫᱤᱧᱟ ᱥᱮ, ᱯᱷᱳᱱᱟᱢᱟᱹᱧ᱾ ᱭᱟ, ᱦᱳᱭ, ᱚᱱᱟ ᱢᱟ ᱠᱟᱛᱷᱟ ᱠᱟᱱ ᱜᱮᱭᱟ, ᱱᱚᱢᱵᱚᱨ ᱢᱟ ᱵᱟᱹᱧ ᱮᱢ ᱠᱟᱣᱟᱫ ᱢᱮᱭᱟ᱾ ᱮ ᱥᱟᱸᱜᱟᱛ, ᱭᱟ, ᱟᱫᱚ ᱟᱯᱮ ᱥᱮᱱ ᱫᱚ ᱠᱟᱹᱢᱤ ᱠᱚᱫᱚ ᱯᱮ ᱪᱟᱵᱟ ᱵᱟᱲᱟ ᱠᱮᱜᱼᱟ ᱵᱟᱝ? ᱪᱟᱵᱟ ᱠᱮᱜᱼᱟ ᱞᱮ, ᱪᱟᱵᱟ ᱟᱠᱟᱫ ᱠᱷᱟᱹᱛᱤᱨ ᱞᱮ ᱜᱚᱲᱚᱧ ᱦᱮᱡ ᱟᱠᱟᱱᱟ ᱯᱟᱨᱟ ᱱᱚᱛᱮ ᱜᱮ᱾ ᱚ ᱦᱚᱸ, ᱟᱹᱰᱤ ᱮᱠᱞᱟ ᱠᱚᱛᱮ ᱜᱮ ᱯᱮ ᱪᱟᱵᱟ ᱠᱮᱫ ᱫᱚ, ᱵᱤᱸᱰᱟᱹ ᱜᱚᱜ ᱛᱚᱨᱟ ᱦᱚᱸ ᱵᱟᱢ ᱞᱟᱹᱭᱟᱫ ᱞᱮᱭᱟ᱾ ᱪᱟᱞᱟᱣ ᱠᱚᱜᱼᱟ ᱯᱮ ᱥᱮ ᱵᱟᱝᱟ, ᱚᱱᱟ ᱠᱷᱟᱹᱛᱤᱨ ᱵᱟᱞᱮ ᱞᱟᱹᱭᱟᱫ ᱯᱮᱭᱟ᱾ ᱭᱟ, ᱞᱟᱹᱭ ᱟᱞᱮᱭᱟ ᱯᱮ ᱥᱮ ᱪᱟᱞᱟᱣ ᱠᱚᱜᱼᱟ ᱞᱮ ᱥᱮ ᱵᱟᱝᱟ? ᱚ ᱦᱚᱸ, ᱟᱢᱮᱢ ᱵᱷᱟᱹᱵᱤᱭᱮᱫᱼᱟ ᱯᱟᱞᱮ ᱛᱤᱱᱟᱹᱜ ᱞᱮ ᱡᱚᱢ ᱮᱢᱟᱱ ᱛᱟᱯᱮᱭᱟ ᱵᱟ? ᱦᱳᱭ, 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 ᱵᱚᱞᱮ ᱡᱚᱢ ᱨᱮᱸᱜᱮᱡ ᱮᱢᱟᱱ ᱞᱮᱭᱟ ᱯᱮ ᱥᱮ, ᱚᱱᱟ ᱠᱷᱟᱹᱛᱤᱨ ᱜᱮ ᱵᱟᱞᱮ ᱞᱟᱹᱭᱟᱫ ᱯᱮᱭᱟ᱾ ᱮ ᱥᱟᱸᱜᱟᱛ, ᱭᱟ, ᱡᱚᱢ ᱫᱚᱞᱮ ᱡᱚᱢ ᱨᱮᱦᱚᱸ ᱩᱱᱟᱹᱜ ᱫᱚ ᱱᱟᱦᱟᱜ ᱵᱟᱞᱮ ᱡᱚᱢ ᱨᱮᱸᱜᱮᱡ ᱩᱛᱟᱹᱨ ᱯᱮᱭᱟ, ᱟᱫᱚ ᱞᱟᱹᱭ ᱦᱚᱸ ᱢᱚᱪᱟ ᱡᱟᱹᱲᱤ ᱞᱮᱠᱟ ᱵᱟᱯᱮ ᱞᱟᱹᱭ ᱧᱚᱜ ᱟᱞᱮᱭᱟ ᱥᱮ᱾ ᱟᱫᱚ ᱞᱟᱹᱭ ᱢᱟ ᱵᱟᱞᱮ ᱞᱟᱹᱭᱟᱫ ᱯᱮᱭᱟ, ᱦᱳᱭ, ᱟᱫᱚ ᱮᱠᱞᱟ ᱠᱚᱛᱮ ᱜᱮᱞᱮ ᱪᱟᱵᱟ ᱠᱮᱜᱼᱟ, ᱠᱟᱹᱢᱤ ᱫᱟᱲᱟᱜ ᱠᱟᱱ ᱜᱮᱭᱟᱞᱮ ᱥᱮ᱾ ᱮᱠᱞᱟ ᱠᱚᱛᱮ ᱜᱮᱯᱮ ᱪᱟᱵᱟ ᱵᱟᱲᱟ ᱠᱮᱜᱼᱟ ᱫᱚ ᱵᱟ? ᱭᱟ, ᱦᱳᱭ, ᱟᱫᱚ ᱮ ᱥᱟᱸᱜᱟᱛᱤ, ᱱᱤᱛ ᱫᱷᱟᱣ ᱫᱚᱢ ᱦᱮᱡ ᱟᱠᱟᱱᱟ, ᱢᱟᱱᱮ ᱫᱚ ᱱᱟᱦᱟᱜ ᱯᱩᱨᱟᱹ ᱱᱚᱢᱵᱚᱨ ᱫᱚ ᱱᱟᱦᱟᱜ ᱤᱧ ᱦᱟᱛᱟᱣ ᱦᱚᱪᱚᱭᱮᱫ ᱢᱮᱜᱮᱭᱟ᱾ ᱟᱫᱚᱢ ᱦᱟᱛᱟᱣᱟ ᱥᱮ ᱵᱟᱝᱟ? ᱮᱢᱟᱹᱧ ᱠᱷᱟᱱ ᱫᱚᱢ ᱦᱟᱛᱟᱣ ᱠᱟᱜ ᱜᱮ᱾ ᱡᱟᱦᱟᱸ ᱛᱤᱥ ᱠᱚᱨᱮ ᱨᱚᱯᱚᱲ ᱵᱟᱲᱟ ᱦᱩᱭᱩᱜᱼᱟ ᱵᱟ? ᱭᱟ, ᱦᱳᱭ, ᱚᱱᱟᱜᱮ, ᱡᱟᱦᱟᱸ ᱛᱤᱥ ᱠᱚᱨᱮ ᱫᱚ ᱪᱮᱫ? ᱭᱟ, ᱟᱢ ᱦᱚᱸᱢ ᱵᱟᱰᱟᱭ ᱜᱮᱭᱟ, ᱱᱚᱜᱼᱚ ᱱᱚᱝᱠᱟ ᱤᱧ ᱦᱚᱸ ᱱᱚᱜᱼᱚ ᱱᱚᱝᱠᱟ ᱰᱟᱺᱜᱩᱣᱟᱹ ᱜᱮ ᱢᱤᱱᱟᱹᱧᱟ ᱟᱨ ᱟᱢ ᱦᱚᱸ ᱱᱚᱜᱼᱚ ᱱᱚᱝᱠᱟ ᱰᱟᱺᱜᱩᱣᱟᱹ ᱜᱮ ᱢᱮᱱᱟᱜ ᱢᱮᱭᱟ᱾ ᱟᱫᱚ ᱭᱟ, ᱟᱫᱚ ᱥᱟᱸᱜᱟᱛᱮ ᱡᱩᱫᱤ ᱟᱞᱟᱝ ᱵᱟᱞᱟᱝ ᱨᱚᱯᱚᱲᱟ, ᱢᱮᱱᱠᱷᱟᱱ ᱫᱚ ᱟᱫᱚ ᱚᱠᱚᱭ ᱥᱟᱞᱟᱜ, ᱟᱢ ᱚᱠᱚᱭ ᱥᱟᱞᱟᱜ ᱮᱢ ᱨᱚᱯᱚᱲᱟ ᱥᱮ ᱤᱧ ᱚᱠᱚᱭ ᱥᱟᱞᱟᱜ ᱤᱧ ᱨᱚᱯᱚᱲᱟ? ᱦᱳᱭ, ᱚᱱᱟ ᱢᱟ ᱠᱟᱛᱷᱟ ᱜᱮ ᱡᱮ᱾ ᱧᱮᱞ ᱢᱮᱥᱮ, ᱵᱚᱠᱚᱧ ᱠᱚᱲᱟ ᱵᱚᱠᱚᱧ ᱠᱩᱲᱤ ᱟᱹᱜᱩ ᱠᱮᱫᱮᱭᱟ ᱢᱮᱱᱛᱮ ᱥᱮ ᱟᱵᱚᱣᱟᱜ ᱱᱚᱣᱟ ᱜᱟᱱᱚᱜ ᱥᱟᱹᱜᱟᱹᱭ ᱫᱚ, ᱟᱨ ᱩᱱᱠᱤᱱ ᱧᱮᱞ ᱠᱤᱱ ᱢᱮ, ᱩᱱᱠᱤᱱ ᱡᱟᱦᱟᱸ ᱞᱮᱠᱟ, ᱟᱫᱚ ᱟᱞᱟᱝ ᱵᱟᱞᱟᱝ ᱨᱚᱯᱚᱲᱟ ᱥᱮ ᱪᱮᱫ? ᱨᱚᱯᱚᱲ ᱜᱮᱭᱟᱞᱟᱝ ᱛᱚᱵᱮ ᱫᱚ ᱟᱫᱚ᱾ ᱨᱮᱵᱮᱱ ᱠᱟᱱ ᱠᱷᱟᱱᱮᱢ ᱛᱚᱵᱮ ᱫᱚ ᱱᱟᱦᱟᱜ ᱵᱟᱰᱟᱭᱚᱜ ᱠᱟᱱᱟ, ᱰᱟᱺᱜᱩᱣᱟᱹ ᱛᱮᱫᱚ ᱵᱟᱹᱧ ᱦᱟᱲᱟᱢᱚᱜᱼᱟ, ᱵᱩᱡᱷᱟᱹᱣ ᱠᱮᱜᱼᱟᱢ ᱥᱟᱸᱜᱟᱛ? ᱦᱳᱭ, ᱯᱟᱞᱮᱫ ᱵᱟᱢ ᱦᱟᱲᱟᱢᱚᱜᱼᱟ, ᱪᱟᱸᱫᱚ ᱵᱚᱸᱜᱟ ᱡᱟᱦᱟᱱᱟᱜ ᱮ᱾ ᱦᱮᱸ ᱛᱮ ᱵᱟ, ᱟᱹᱵᱤᱱ ᱫᱚ ᱱᱚᱰᱮ ᱫᱚ ᱚᱠᱟ ᱛᱮᱵᱤᱱ ᱦᱮᱡ ᱟᱠᱟᱱᱟ, ᱞᱟᱹᱭ ᱵᱤᱱ ᱢᱟᱥᱮ? ᱛᱤᱥ ᱦᱤᱞᱳᱜ ᱠᱟᱹᱢᱤ ᱞᱤᱧ ᱞᱟᱹᱭᱟᱫ ᱵᱤᱱᱟ, ᱦᱩᱲᱩ ᱚᱴᱟᱝ, ᱤᱱᱟᱹ ᱦᱤᱞᱳᱜ ᱢᱟ ᱵᱟᱹᱵᱤᱱ ᱦᱮᱡ ᱜᱚᱫ ᱟᱠᱟᱱᱟ, ᱛᱟᱨᱟ ᱤᱧ ᱫᱟᱹᱭ ᱦᱮᱡ ᱜᱚᱫ ᱟᱠᱟᱱ ᱠᱷᱟᱱ ᱫᱟᱹᱲ ᱦᱮᱡ ᱜᱚᱫ ᱟᱠᱟᱱᱟ ᱵᱤᱱ ᱵᱟ᱾ ᱮ ᱵᱟᱹᱵᱩ, ᱦᱳᱭ, ᱚᱱᱮ ᱵᱤᱱ ᱴᱷᱤᱠᱟᱹ ᱫᱟᱲᱮᱭᱟᱜ ᱠᱟᱱ ᱜᱮᱭᱟ, ᱟᱫᱚ ᱟᱹᱵᱤᱱᱤᱡ ᱫᱟᱹᱭ ᱦᱮᱡ ᱟᱠᱟᱱᱟ ᱥᱮ, ᱚᱱᱟ ᱛᱮᱜᱮᱞᱤᱧ ᱦᱮᱡ ᱮᱱᱟ, ᱟᱨ ᱵᱟᱝᱠᱷᱟᱱ ᱫᱚ ᱩᱱᱤ ᱦᱩᱱᱟᱹᱝ ᱪᱮᱫ ᱞᱮᱠᱟ ᱮᱠᱞᱟ ᱮᱠᱞᱟᱭ ᱛᱟᱦᱮᱱ ᱠᱟᱱᱟ᱾ ᱵᱟᱝᱟ, ᱮᱠᱞᱟ ᱜᱚᱫᱚᱜ ᱠᱟᱱᱟ ᱩᱱᱤ ᱢᱟ᱾ ᱠᱟᱹᱢᱤ ᱜᱤᱛᱤᱡ ᱠᱚᱜᱼᱟ ᱵᱤᱱ, ᱠᱟᱹᱢᱤ ᱞᱟᱹᱭᱟ ᱵᱤᱱᱟ, ᱦᱮᱡ ᱵᱟᱹᱵᱤᱱ ᱦᱤᱡᱩᱜᱼᱟ᱾ ᱤᱱᱟᱹ ᱦᱤᱞᱳᱜ ᱫᱚ ᱠᱷᱟᱹᱞᱤ ᱜᱮᱵᱤᱱ ᱞᱟᱹᱭᱟᱫ ᱫᱮᱭᱟ ᱵᱟᱡᱟᱨ ᱨᱮ ᱪᱟᱞᱟᱣᱮᱱᱟ, ᱥᱟᱨᱟ ᱜᱷᱟᱹᱲᱤ ᱵᱤᱱ ᱜᱤᱛᱤᱡ ᱟᱠᱟᱱᱟ᱾ ᱟᱨ ᱵᱤᱱ ᱞᱟᱹᱭᱮᱫᱼᱟ, ᱵᱟᱝᱟ, ᱟᱹᱞᱤᱧ ᱫᱚ ᱵᱟᱡᱟᱨ ᱥᱮᱫ ᱞᱤᱧ ᱪᱟᱞᱟᱣ ᱞᱮᱱᱟ, ᱠᱟᱹᱢᱤ ᱠᱚᱢᱟ ᱪᱮᱫ ᱛᱮ ᱦᱚᱸ ᱵᱟᱝᱟ᱾ ᱢᱟᱹᱭ, ᱟᱞᱚ ᱥᱮ ᱵᱤᱱ ᱮᱜᱮᱨᱮᱭᱟ ᱦᱚᱧᱦᱟᱨ ᱵᱤᱱ ᱫᱚ᱾ ᱮ ᱫᱟᱹᱭ, ᱟᱢ ᱫᱚ ᱵᱟᱢ ᱵᱟᱲᱟᱭᱟ ᱱᱩᱭ ᱦᱚᱧᱦᱟᱨᱤᱧ ᱫᱚ ᱪᱮᱫ ᱞᱮᱠᱟᱱᱟᱭ ᱢᱮᱱᱛᱮ᱾ ᱩᱱᱤ ᱢᱟ ᱜᱤᱛᱤᱡ ᱠᱚᱜ ᱟᱨ ᱱᱚᱝᱠᱟᱛᱮ ᱟᱢᱮᱢ ᱨᱚᱯᱚᱲ ᱜᱚᱫᱚᱜ ᱠᱟᱱᱟ, ᱱᱩᱭ ᱥᱟᱞᱟᱜ ᱟᱞᱚᱢ ᱥᱟᱸᱜᱟᱛ ᱵᱟᱲᱟ ᱟᱭᱟ ᱱᱩᱭ ᱦᱚᱧᱦᱟᱨ᱾ ᱮ ᱵᱟᱹᱦᱩ, ᱟᱸᱡᱚᱢ ᱵᱤᱱ, ᱤᱱ ᱦᱤᱞᱳᱜ ᱞᱤᱧ ᱪᱟᱞᱟᱣ ᱠᱚᱜ ᱜᱮᱭᱟ ᱵᱟᱹᱨᱯᱟᱫᱟ ᱵᱟᱡᱟᱨ, ᱟᱫᱚ ᱤᱱ ᱦᱤᱞᱳᱜ ᱯᱷᱳᱱ ᱠᱮᱜᱼᱟ ᱠᱚ ᱡᱮ ᱚᱱᱟ ᱫᱚ ᱠᱮᱱᱥᱮᱞ ᱟᱠᱟᱱᱟ, ᱚᱱᱟ ᱠᱷᱟᱹᱛᱤᱨ ᱟᱫᱚ ᱵᱟᱹᱞᱤᱧ ᱪᱟᱞᱟᱣ ᱞᱮᱱᱟ᱾ ᱚ ᱦᱚᱸ, ᱥᱮ ᱵᱟᱹᱵᱤᱱ ᱠᱟᱹᱢᱤ, ᱵᱟᱹᱵᱤᱱ ᱦᱤᱡᱩᱜ ᱠᱷᱟᱹᱛᱤᱨ ᱛᱮ ᱵᱟᱹᱵᱤᱱ ᱚᱱᱟ ᱠᱟᱛᱷᱟ ᱵᱤᱱ ᱞᱟᱹᱭᱮᱜᱼᱟ᱾ ᱮ ᱵᱟᱹᱦᱩ, ᱵᱟᱝᱟ, ᱟᱹᱵᱤᱱ ᱢᱟ ᱮᱴᱟᱜ ᱜᱮᱵᱤᱱ ᱞᱟᱹᱭᱮᱫ ᱫᱚ, ᱟᱹᱞᱤᱧ ᱫᱚ ᱠᱟᱹᱢᱤ ᱠᱚᱫᱚ ᱞᱤᱧ ᱪᱷᱩᱴᱟᱹᱜ ᱜᱮᱭᱟ᱾ ᱦᱮᱸ, ᱪᱷᱩᱴᱟᱹᱜ ᱜᱮᱭᱟ ᱵᱤᱱ, ᱟᱹᱵᱤᱱ ᱢᱟ ᱡᱟᱦᱟᱸ ᱵᱤᱱ ᱪᱷᱩᱴᱟᱹᱜᱼᱟ ᱟᱹᱞᱤᱧ ᱢᱟᱞᱤᱧ ᱵᱟᱲᱟᱭ ᱜᱮᱭᱟ, ᱚᱱᱠᱟ ᱠᱷᱟᱱ ᱫᱚᱵᱤᱱ ᱦᱮᱡ ᱠᱚᱜᱼᱟ ᱦᱩᱱᱟᱹᱝ᱾ ᱮ ᱵᱟᱹᱦᱩ, ᱤᱱ ᱦᱤᱞᱳᱜ ᱫᱚ ᱜᱚ ᱵᱟᱹᱞᱤᱧ ᱥᱚᱢᱚᱭ ᱞᱮᱱᱛᱮ ᱵᱟᱹᱞᱤᱧ ᱪᱷᱩᱴᱟᱹᱣ ᱟᱠᱟᱱ ᱛᱟᱦᱮᱸᱫ᱾ ᱛᱮᱦᱮᱧ ᱫᱚᱞᱤᱧ ᱯᱷᱟᱸᱠᱟ ᱜᱮᱭᱟ, ᱛᱮᱦᱮᱧ ᱡᱟᱦᱟᱱᱟᱜ ᱵᱷᱮᱡᱟ ᱞᱤᱧ ᱵᱤᱱ ᱥᱮ, ᱤᱱ ᱦᱤᱞᱳᱜ ᱜᱮᱥᱮ ᱦᱩᱲᱩ ᱵᱟᱹᱞᱤᱧ ᱚᱴᱟᱝ ᱟᱠᱟᱫ ᱛᱮ, ᱥᱟᱦᱟᱱ ᱯᱟᱲᱟᱜ ᱨᱮᱦᱚᱸ ᱵᱷᱮᱡᱟ ᱞᱤᱧ ᱵᱤᱱ ᱥᱮ, ᱚᱱᱟ ᱨᱮᱦᱚᱸ ᱞᱤᱧ ᱪᱷᱩᱴᱟᱹᱜᱼᱟ᱾ ᱥᱟᱦᱟᱱ ᱯᱟᱲᱟᱜ, ᱤᱱᱟᱹ ᱦᱤᱞᱳᱜ ᱞᱤᱧ ᱦᱚᱦᱚᱣᱟᱫ ᱵᱤᱱᱟ, ᱤᱱᱟᱹ ᱦᱤᱞᱳᱜ ᱫᱚ ᱵᱟᱹᱵᱤᱱ ᱦᱮᱡ ᱞᱮᱱᱟ᱾ ᱚ, ᱤᱧ ᱫᱚ ᱦᱮᱡ ᱜᱚᱫ ᱟᱠᱟᱱ ᱛᱮ ᱫᱟᱲᱮ ᱵᱤᱱ ᱫᱮᱠᱷᱟᱣ ᱜᱚᱫ ᱛᱟᱹᱵᱤᱱᱟ ᱵᱟ, ᱵᱟᱹᱧ ᱵᱟᱰᱟᱭ ᱟᱠᱟᱫ ᱵᱤᱱᱟ ᱛᱚ᱾ ᱮ ᱫᱟᱹᱭ, ᱦᱤᱡᱩᱜ ᱢᱮ, ᱱᱩᱭ ᱥᱟᱞᱟᱜ ᱠᱚᱫᱚ ᱟᱞᱚᱢ ᱨᱚᱯᱚᱲ ᱵᱟᱲᱟᱜᱼᱟ, ᱱᱩᱭ ᱫᱚ ᱟᱹᱰᱤ ᱠᱩᱲᱤ ᱦᱚᱧᱦᱟᱨᱤᱧ ᱠᱟᱱᱟᱭ ᱱᱩᱭ ᱠᱚᱫᱚ᱾ ᱮ ᱥᱟᱸᱜᱟᱛ, ᱭᱟ, ᱟᱸᱡᱚᱢ ᱢᱮ᱾ ᱭᱟ ᱢᱟ, ᱜᱚᱬᱮᱥ ᱵᱟᱹᱦᱩᱭ ᱦᱮᱡ ᱮᱱᱟ ᱛᱟᱞᱟᱨᱮ, ᱰᱤᱥᱴᱟᱵ ᱠᱮᱫ ᱞᱤᱧᱟᱭ᱾ ᱮᱸᱜᱟᱛᱮ, ᱛᱤᱱᱟᱹᱜ ᱪᱚᱨᱚᱠ ᱱᱚᱰᱮ ᱫᱩᱲᱩᱵ ᱠᱮᱴᱮᱡ ᱟᱛᱮ ᱞᱤᱧ ᱨᱚᱯᱚᱲ ᱠᱟᱱ ᱛᱟᱦᱮᱸᱫ᱾ ᱤᱧ ᱫᱩᱧ ᱢᱮᱱᱮᱫᱼᱟ ᱱᱟᱦᱟᱜ ᱤᱧ ᱜᱟᱱ ᱦᱚᱪᱚ ᱜᱚᱫ ᱠᱟᱫᱮᱭᱟ᱾ ᱭᱟ ᱢᱟ, ᱜᱚᱬᱮᱥ ᱵᱟᱹᱦᱩᱭ ᱦᱮᱡ ᱮᱱ ᱠᱷᱟᱱ ᱢᱟ ᱯᱩᱨᱟᱹ ᱜᱚᱱᱰᱚᱜᱳᱞ ᱩᱛᱟᱹᱨ ᱠᱮᱫ ᱫᱚ᱾ ᱤᱧ ᱵᱷᱟᱹᱵᱤ ᱞᱮᱫ ᱛᱟᱦᱮᱸᱫ ᱯᱟᱞᱮ ᱱᱟᱦᱟᱜ ᱤᱧ ᱫᱚ ᱰᱟᱺᱜᱩᱣᱟᱹ ᱛᱮᱫᱚ ᱵᱟᱹᱧ ᱦᱟᱲᱟᱢᱚᱜᱼᱟ᱾ ᱚᱱᱟ ᱵᱟᱝ ᱜᱟᱱ ᱞᱮᱱ ᱜᱮᱭᱟ ᱭᱟ᱾ ᱵᱷᱟᱹᱵᱤᱜ ᱠᱟᱱᱟ ᱪᱮᱫ ᱪᱚᱝ ᱤᱧ ᱰᱟᱺᱜᱩᱣᱟᱹ ᱛᱮᱜᱤᱧ ᱦᱟᱲᱟᱢᱚᱜᱼᱟ᱾